ᱛᱤᱦᱤᱧ ᱫᱚ ᱱᱚᱸᱰᱮ ᱠᱷᱚᱱ ᱜᱮ ᱧᱮᱞ ᱦᱩᱭᱱᱟ᱾ ᱯᱷᱟᱭᱱᱟᱞᱤ ᱱᱤᱛᱚᱜ ᱟᱛᱨᱟᱯᱟᱨᱤ ᱣᱟᱴᱟᱨᱯᱷᱚᱞ ᱧᱮᱞ᱾ गजब बेइज्जती है। ᱡᱚᱦᱟᱨ ᱜᱮ ᱥᱟᱱᱟᱢ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ ᱢᱮᱱᱟᱜᱼᱟ᱾ ᱟᱥᱟᱜ ᱠᱟᱹᱱᱟᱹᱧ ᱡᱚᱛᱚ ᱦᱚᱲ ᱜᱮ ᱱᱟᱯᱟᱭ ᱜᱮ ᱢᱮᱱᱟᱜ ᱵᱚᱱᱟ᱾ ᱛᱮᱦᱮᱧ ᱯᱷᱟᱭᱱᱟᱞᱤ ᱱᱚᱜᱼᱚᱭ ᱥᱟᱯᱲᱟᱣ ᱥᱟᱹᱛ ᱠᱟᱱᱟ, ᱟᱨ ᱛᱮᱦᱮᱧ ᱫᱚ ᱢᱤᱫᱴᱮᱡ ᱡᱟᱭᱜᱟ ᱨᱮ ᱴᱩᱨ ᱞᱟᱹᱜᱤᱫ ᱤᱧ ᱪᱟᱞᱟᱜ ᱠᱟᱱᱟ᱾ ᱚᱸᱰᱮ ᱵᱮᱜᱽ ᱤᱧ ᱨᱮᱰᱤ ᱴᱷᱤᱠ ᱠᱮᱫᱟ, ᱟᱨ ᱚᱱᱠᱟᱧ ᱥᱟᱯᱲᱟᱣ ᱠᱟᱱᱟ᱾ ᱟᱨ ᱤᱧ ᱪᱟᱞᱟᱜ ᱠᱟᱱᱟ ᱛᱮᱦᱮᱧ ᱫᱚ ᱟᱛᱷᱤᱨᱟᱯᱟᱞᱤ ᱣᱟᱴᱟᱨᱯᱷᱚᱞ, ᱚᱠᱟ ᱫᱚ ᱱᱚᱸᱰᱮ ᱠᱷᱚᱡ 250 ᱥᱮ 300 ᱠᱤᱞᱳᱢᱤᱴᱟᱨ ᱥᱟᱺᱜᱤᱧ ᱨᱮ ᱢᱮᱱᱟᱜᱼᱟ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱱᱚᱸᱰᱮ ᱠᱷᱚᱡ ᱢᱤᱫᱴᱮᱡ ᱚᱴᱳ ᱵᱩᱠ ᱦᱩᱭᱩᱜᱼᱟ ᱛᱨᱤᱵᱚᱱᱫᱨᱚᱢ ᱪᱟᱞᱟᱜ ᱞᱟᱹᱜᱤᱫ᱾ ᱚᱱᱟ ᱵᱟᱠᱷᱨᱟ ᱛᱮ ᱩᱵᱟᱨ ᱤᱭᱩᱡᱽ ᱦᱩᱭᱩᱜ ᱠᱟᱱᱟ᱾ ᱧᱮᱞᱮᱫ ᱠᱟᱱ ᱜᱮᱭᱟ ᱵᱚᱱ ᱛᱤᱱᱟᱹᱜ ᱥᱚᱢᱚᱭ ᱨᱮ ᱦᱤᱡᱩᱜ ᱠᱟᱱᱟ᱾ ᱱᱤᱛ ᱦᱩᱭ ᱠᱟᱱᱟ ᱥᱚᱢᱚᱭ 8 ᱵᱟᱡᱮ ᱞᱟᱹᱜᱤᱫ 5 ᱢᱤᱱᱤᱴ ᱵᱟᱹᱠᱤ ᱠᱟᱱᱟ᱾ ᱟᱨ ᱱᱚᱝᱠᱟᱧ ᱨᱮᱰᱤ ᱥᱟᱹᱛ ᱠᱟᱱᱟ, ᱟᱨ ᱞᱟᱛᱟᱨ ᱪᱟᱞᱟᱜ ᱦᱩᱭᱩᱜ ᱛᱤᱧᱟᱹ᱾ ᱯᱷᱟᱭᱱᱟᱞᱤ ᱱᱚᱜᱼᱚᱭ ᱚᱴᱳ ᱥᱟᱵ ᱦᱩᱭᱱᱟ ᱟᱨ ᱱᱚᱜᱼᱚᱭ ᱪᱟᱞᱟᱜ ᱦᱩᱭᱩᱜ ᱠᱟᱱᱟ ᱛᱨᱤᱵᱚᱱᱫᱨᱚᱢ ᱥᱮᱱᱴᱨᱟᱞ᱾ ᱥᱮᱛᱟᱜ ᱥᱮᱛᱟᱜ ᱯᱟᱠᱟ 8 ᱵᱟᱡᱮ ᱦᱩᱭᱱᱟ᱾ ᱟᱨ ᱢᱚᱰᱷᱟᱣ ᱠᱟᱱᱟ ᱚᱱᱠᱟ ᱥᱮᱛᱟᱜ ᱨᱮ᱾ ᱛᱤᱭᱟᱹᱜ ᱫᱚ ᱱᱚᱣᱟ ᱫᱚ ᱛᱨᱤᱵᱚᱱᱫᱨᱚᱢ ᱥᱮᱱᱴᱨᱟᱞ ᱨᱮᱞᱣᱮ ᱥᱴᱮᱥᱚᱱ᱾ ᱛᱚ ᱯᱷᱟᱭᱱᱟᱞᱤ ᱱᱤᱛᱚᱜ ᱨᱮᱞᱣᱮ ᱥᱴᱮᱥᱚᱱ ᱨᱮᱧ ᱥᱮᱴᱮᱨ ᱠᱟᱱᱟ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱴᱨᱮᱱ ᱦᱩᱭᱱᱟ᱾ ᱟᱨ ᱱᱤᱛᱚᱜ ᱱᱚᱰᱮ ᱠᱷᱚᱡ ᱟᱞᱩᱣᱟ ᱛᱮ ᱪᱟᱞᱟᱜ ᱦᱩᱭᱩᱜᱼᱟ᱾ ᱯᱷᱟᱭᱱᱟᱞᱤ ᱱᱤᱛᱚᱜ ᱴᱨᱮᱱ ᱨᱮ ᱫᱮᱡ ᱦᱩᱭᱱᱟ᱾ ᱚᱸᱰᱮ ᱥᱤᱴ ᱱᱚᱢᱵᱚᱨ ᱛᱤᱧ 68᱾ ᱟᱨ ᱱᱚᱜᱼᱚ ᱱᱚᱝᱠᱟ ᱛᱨᱤᱵᱟᱱᱫᱨᱚᱢ ᱨᱮᱭᱟᱜ ᱨᱮᱞᱣᱮ ᱥᱴᱮᱥᱚᱱ᱾ ᱵᱮᱜᱚᱨ ᱱᱟᱥᱛᱟ ᱡᱚᱢ ᱛᱮ ᱦᱮᱡ ᱦᱩᱭ ᱠᱟᱱᱟ, ᱚᱱᱟᱛᱮ ᱱᱚᱰᱮ ᱱᱟᱥᱛᱟᱧ ᱠᱤᱨᱤᱧ ᱠᱮᱫᱟ, ᱠᱮᱠ ᱟᱨ ᱫᱟᱜ᱾ ᱱᱤᱭᱟᱹ ᱡᱚᱢ ᱦᱩᱭᱩᱜᱼᱟ᱾ ᱱᱤᱛᱚᱜ 9 ᱵᱟᱡᱮᱜ ᱠᱟᱱᱟ ᱦᱟᱸᱜ, ᱱᱚᱰᱮ ᱠᱷᱚᱡ 9:15 ᱨᱮ ᱴᱨᱮᱱ ᱢᱮᱱᱟᱜᱼᱟ᱾ ᱱᱚᱰᱮ ᱠᱷᱚᱡ ᱪᱟᱞᱟᱜ ᱦᱩᱭᱩᱜᱼᱟ ᱟᱞᱩᱣᱟ ᱛᱮ, ᱟᱞᱩᱣᱟ ᱠᱷᱚᱡ ᱫᱚ ᱟᱨᱦᱚᱸ ᱟᱛᱷᱤᱨᱟᱯᱟᱞᱤ ᱞᱟᱹᱜᱤᱫ 60 ᱠᱤᱞᱳᱢᱤᱴᱟᱨ ᱟᱥᱯᱟᱥ ᱢᱮᱱᱟᱜᱼᱟ᱾ ᱚᱸᱰᱮ ᱠᱷᱚᱡ ᱵᱟᱥ ᱥᱟᱵ ᱦᱩᱭᱩᱜᱼᱟ᱾ ᱠᱟᱨᱤᱵ 2 ᱵᱟᱡᱮ ᱞᱮᱠᱟᱧ ᱛᱤᱭᱟᱹᱜᱟ ᱟᱞᱩᱣᱟ ᱛᱮ᱾ ᱯᱷᱟᱭᱱᱟᱞᱤ ᱱᱤᱛᱚᱜ ᱟᱞᱩᱣᱟ ᱥᱴᱮᱥᱚᱱ ᱨᱮᱧ ᱥᱮᱴᱮᱨ ᱮᱱᱟ᱾ ᱟᱨ ᱱᱤᱭᱟᱹ ᱵᱚᱱ ᱧᱮᱞᱮᱫ ᱠᱟᱱ, ᱱᱤᱭᱟᱹ ᱫᱚ ᱟᱞᱩᱣᱟ ᱥᱴᱮᱥᱚᱱ ᱠᱟᱱᱟ, ᱟᱞᱩᱣᱟ ᱨᱮᱞᱣᱮ ᱥᱴᱮᱥᱚᱱ᱾ ᱟᱨ ᱱᱚᱸᱰᱮ ᱠᱷᱚᱱ ᱪᱟᱞᱟᱜ ᱦᱩᱭᱩᱜᱼᱟ 43 ᱠᱤᱞᱳᱢᱤᱴᱟᱨ᱾ ᱱᱚᱸᱰᱮ ᱱᱚᱸᱰᱮ ᱠᱷᱚᱱ ᱟᱨᱦᱚᱸ ᱵᱟᱥ ᱨᱮ ᱫᱮᱡᱚᱜ ᱦᱩᱭᱩᱜᱼᱟ᱾ ᱵᱟᱥ ᱥᱴᱮᱱᱰ ᱵᱟᱹᱧ ᱧᱮᱞ ᱠᱟᱫᱟ, ᱧᱮᱞ ᱫᱚ ᱦᱟᱸᱜ ᱚᱠᱟ ᱥᱮᱫ ᱨᱮ ᱢᱮᱱᱟᱜᱼᱟ᱾ ᱪᱟᱞᱟᱜ ᱠᱟᱹᱱᱟᱹᱧ ᱵᱟᱥ ᱥᱴᱮᱱᱰ ᱥᱮᱸᱫᱽᱨᱟ ᱞᱟᱹᱜᱤᱫ᱾ ᱜᱩᱜᱩᱞ ᱢᱮᱯ ᱨᱮᱫᱚ ᱥᱩᱨ ᱜᱮ ᱞᱟᱹᱭᱫᱟ, ᱟᱨ ᱱᱚᱰᱮ ᱥᱟᱢᱟᱝ ᱨᱮᱜᱮ ᱡᱟᱹᱱᱤᱡ ᱦᱚᱸ᱾ ᱪᱟᱞᱟᱠᱩᱰᱤ ᱚᱞ ᱠᱟᱱᱟ, ᱦᱮᱸ ᱱᱤᱭᱟᱹ ᱵᱟᱥ ᱪᱟᱞᱟᱜᱼᱟ ᱪᱟᱞᱟᱠᱩᱰᱤ᱾ ᱟᱨ ᱚᱸᱰᱮ ᱠᱷᱚᱱ ᱫᱚ ᱟᱨᱦᱚᱸ ᱮᱴᱟᱜ ᱵᱟᱥ ᱠᱚ ᱥᱟᱵ ᱦᱩᱭᱩᱜᱼᱟ᱾ ᱯᱷᱟᱭᱱᱟᱞᱤ ᱱᱤᱛᱚᱜ ᱵᱟᱥ ᱨᱮᱧ ᱫᱮᱡ ᱮᱱᱟ, ᱟᱨ ᱱᱚᱣᱟ ᱵᱟᱥ ᱠᱚ ᱤᱫᱤᱭᱟ᱾ ᱱᱤᱭᱟᱹ ᱨᱳᱰ ᱫᱚ ᱡᱟᱹᱱᱤᱡ ᱠᱳᱪᱤ ᱦᱚᱸ ᱪᱟᱞᱟᱣ ᱠᱟᱱᱟ᱾ ᱱᱤᱛᱚᱜ ᱧᱮᱞ ᱫᱟᱲᱮᱭᱟᱜ ᱠᱟᱱᱟ, ᱜᱟᱰᱟ ᱢᱮᱱᱟᱜᱼᱟ᱾ ᱮᱱᱟᱝ ᱥᱮᱛᱟᱜ ᱨᱮ ᱩᱰᱩᱠ ᱠᱟᱱᱟ ᱠᱟᱨᱤᱵ 8 ᱵᱟᱡᱮ ᱞᱮᱠᱟ, ᱟᱨ ᱱᱤᱛᱚᱜ ᱥᱚᱢᱚᱭ ᱞᱮᱠᱷᱟᱱ 4:30 ᱵᱟᱡᱮ ᱠᱟᱱᱟ᱾ ᱱᱤᱛ ᱦᱚᱸ ᱵᱟᱹᱧ ᱥᱮᱴᱮᱨ ᱠᱟᱱᱟ, ᱯᱟᱥᱮᱡ 5:30 ᱵᱟᱡᱮ ᱟᱥᱯᱟᱥ ᱤᱧ ᱥᱮᱴᱮᱨ ᱠᱟᱱᱟ᱾ ᱟᱨ ᱱᱚᱣᱟ ᱠᱚᱨᱮ ᱵᱚᱱ ᱧᱮᱞ ᱫᱟᱲᱮᱭᱟᱜ ᱠᱟᱱᱟ ᱚᱱᱠᱟ ᱵᱩᱨᱩ, ᱭᱟᱱᱤ ᱠᱤ ᱠᱟᱨᱤᱵ ᱧᱚᱜ ᱛᱤᱭᱳᱜᱚᱜ ᱠᱟᱱᱟ ᱦᱟᱸᱜ᱾ ᱟᱨ ᱚᱸᱰᱮ ᱜᱤᱨᱡᱟᱹ ᱚᱲᱟᱜ᱾ ᱱᱤᱭᱟᱹ ᱠᱚᱨᱮ ᱫᱚ ᱥᱯᱤᱰ ᱥᱟᱨᱟᱢᱟ ᱟᱨ ᱯᱷᱩᱞ ᱥᱯᱤᱰ ᱮ ᱟᱹᱛᱠᱤᱨ ᱮᱫᱟ᱾ ᱱᱤᱛᱚᱜ ᱱᱚᱜᱼᱚᱭ ᱦᱟᱸᱜ ᱣᱟᱴᱟᱨᱯᱷᱚᱞ ᱤᱧ ᱛᱤᱭᱳᱜ ᱮᱫᱟ ᱦᱟᱸᱜ᱾ ᱟᱨ ᱥᱟᱢᱟᱝ ᱨᱮ ᱚᱸᱰᱮ ᱠᱚ ᱦᱮᱡ ᱡᱟᱨᱣᱟ ᱟᱠᱟᱱᱟ ᱣᱟᱴᱟᱨᱯᱷᱚᱞ ᱧᱮᱞ ᱞᱟᱹᱜᱤᱫ᱾ ᱚᱸᱰᱮ ᱵᱚᱱ ᱧᱮᱞ ᱫᱟᱲᱮ ᱠᱚ ᱠᱟᱱᱟ, ᱜᱟᱹᱲᱤ ᱥᱮ ᱦᱟᱹᱲᱩ ᱦᱚᱸ ᱢᱮᱱᱟᱭᱟ᱾ ᱟᱨ ᱦᱟᱱᱮ ᱣᱟᱴᱟᱨᱯᱷᱚᱞ ᱧᱮᱞ ᱫᱟᱲᱮᱭᱟᱜ ᱠᱟᱱᱟ ᱵᱚᱱ, ᱛᱤᱱᱟᱹᱜ ᱞᱟᱹᱴᱩ ᱨᱮ ᱫᱟᱜ ᱫᱩᱞᱩᱜ ᱠᱟᱱᱟ ᱱᱚᱸᱰᱮ᱾ ᱡᱩᱢ ᱧᱚᱜ ᱠᱟᱛᱮ ᱧᱮᱞ ᱦᱚᱪᱚᱭᱮᱫ ᱵᱚᱱᱟ ᱦᱟᱸᱜ᱾ ᱯᱷᱟᱭᱱᱟᱞᱤ ᱱᱤᱛᱚᱜ ᱟᱛᱨᱟᱯᱟᱨᱤ ᱣᱟᱴᱟᱨᱯᱷᱚᱞ ᱧᱮᱞ ᱤᱧ ᱦᱮᱡ ᱟᱠᱟᱱᱟ᱾ ᱟᱨ ᱛᱟᱭᱱᱚᱢ ᱥᱮᱫ ᱨᱮᱵᱚᱱ ᱧᱮᱞ ᱫᱟᱲᱮᱭᱟᱜ ᱠᱟᱱᱟ, ᱦᱟᱱᱮ ᱚᱱᱟ ᱫᱚ ᱣᱟᱴᱟᱨᱯᱷᱚᱞ ᱦᱩᱭᱱᱟ᱾ ᱟᱨ ᱛᱮᱦᱮᱧ 5:30 ᱵᱟᱡᱮ ᱦᱩᱭ ᱠᱟᱱᱟ, ᱚᱱᱟ ᱛᱮᱠᱚ ᱵᱚᱱᱫ ᱠᱮᱫᱟ, ᱴᱤᱠᱤᱴ ᱠᱟᱣᱩᱱᱴᱟᱨ ᱵᱚᱱᱫ ᱮᱱᱟ᱾ ᱛᱚᱵᱮ ᱛᱮᱦᱮᱧ ᱫᱚ ᱱᱚᱰᱮ ᱛᱟᱦᱮᱱ ᱦᱩᱭᱩᱜᱼᱟ, ᱟᱨ ᱜᱟᱯᱟ ᱪᱟᱞᱟᱜ ᱦᱩᱭᱩᱜᱼᱟ ᱦᱟᱸᱰᱮ ᱪᱮᱛᱟᱱ ᱞᱟᱠᱷᱟ, ᱞᱟᱛᱟᱨ ᱥᱮᱫ ᱠᱷᱚᱱ ᱧᱮᱞ ᱦᱩᱭᱩᱜᱼᱟ᱾ ᱛᱮᱦᱮᱧ ᱫᱚ ᱱᱚᱰᱮ ᱠᱷᱚᱱ ᱜᱮ ᱧᱮᱞ ᱦᱩᱭᱱᱟ, ᱜᱟᱯᱟ ᱥᱮᱛᱟᱜ ᱨᱮ ᱪᱟᱞᱟᱜ ᱦᱩᱭᱩᱜᱼᱟ᱾ 8 ᱵᱟᱡᱮ ᱠᱷᱚᱱ ᱱᱚᱰᱮ ᱴᱤᱠᱤᱴ ᱠᱟᱣᱩᱱᱴᱟᱨ ᱠᱚ ᱡᱷᱤᱡᱟ ᱦᱟᱸᱜ, ᱟᱨ ᱜᱟᱯᱟ ᱪᱮᱛᱟᱱ ᱞᱟᱠᱷᱟ ᱨᱮ ᱟᱨ ᱞᱟᱛᱟᱨ ᱞᱟᱠᱷᱟ ᱨᱮ ᱜᱟᱯᱟ ᱧᱮᱞ ᱦᱩᱭᱩᱜᱼᱟ᱾ ᱛᱮᱦᱮᱧ ᱫᱚ ᱱᱚᱰᱮ ᱠᱷᱚᱱ ᱜᱮ ᱯᱷᱳᱴᱳ ᱵᱟᱲᱟ ᱦᱩᱭᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱵᱟᱹᱭ ᱵᱟᱹᱭᱛᱮ ᱥᱟᱱᱱᱟᱴᱟ ᱦᱩᱭᱩᱜ ᱠᱟᱱᱟ, ᱟᱹᱰᱤ ᱠᱚᱢ ᱦᱚᱲ ᱠᱚ ᱦᱮᱡ ᱠᱟᱱᱟ᱾ ᱛᱤᱱᱟᱹᱜ ᱜᱮ ᱟᱹᱭᱩᱵᱚᱜ ᱠᱟᱱ, ᱧᱮᱞ ᱫᱟᱲᱮᱭᱟᱜ ᱠᱟᱱᱟ ᱵᱚᱱ ᱪᱮᱫ ᱞᱮᱠᱟ ᱫᱷᱩᱣᱟᱹ ᱫᱷᱩᱣᱟᱹ ᱩᱰᱩᱠᱚᱜ ᱠᱟᱱᱟ, ᱯᱩᱨᱟᱹ ᱯᱷᱚᱜᱤ ᱯᱷᱚᱜᱤ᱾ ᱟᱨᱦᱚᱸ ᱱᱤᱛᱚᱜ ᱟᱨ ᱠᱚ ᱦᱤᱡᱩᱜ ᱠᱟᱱᱟ, ᱟᱨ ᱵᱩᱡᱷᱟᱹᱣ ᱫᱟᱲᱮᱭᱟᱜ ᱠᱟᱱᱟ ᱵᱚᱱ ᱦᱟᱱᱮ ᱯᱩᱸᱰ ᱜᱮ ᱧᱮᱞᱚᱜ ᱱᱚᱣᱟ ᱣᱟᱴᱟᱨᱯᱷᱚᱞ᱾ ᱱᱤᱛᱚᱜ ᱱᱚᱰᱮ ᱢᱤᱫᱴᱮᱡ ᱨᱩᱢ ᱵᱩᱠ ᱦᱩᱭ ᱠᱟᱱᱟ᱾ ᱟᱨ ᱱᱚᱣᱟ ᱨᱩᱢ ᱫᱚ ᱚᱱᱠᱟ ᱛᱤᱱ ᱵᱟᱠᱷᱨᱟ ᱜᱮᱭᱟ᱾ ᱱᱤᱭᱟᱹ ᱫᱚ ᱱᱟᱥᱮ ᱱᱟᱥᱮ ᱱᱤᱛᱚᱜ ᱥᱩᱨ ᱠᱟᱱᱟ, ᱧᱮᱞ ᱫᱟᱲᱮᱭᱟᱜ ᱠᱟᱱᱟ ᱵᱚᱱ, ᱯᱩᱨᱟᱹ ᱫᱷᱩᱣᱟᱹ ᱫᱷᱩᱣᱟᱹ ᱧᱮᱞᱚᱜ ᱠᱟᱱᱟ᱾ ᱚᱸᱰᱮ ᱠᱷᱚᱱ ᱫᱚ ᱱᱤᱛᱚᱜ ᱵᱷᱤᱭᱩ ᱵᱟᱝ ᱧᱮᱞᱚᱜ ᱠᱟᱱᱟ, ᱪᱚᱴ ᱠᱷᱚᱱ ᱧᱮᱞᱚᱜ ᱠᱟᱱᱟ᱾ ᱪᱚᱴ ᱠᱷᱚᱱ ᱧᱮᱞ ᱛᱮ ᱱᱟᱦᱟᱜ ᱪᱮᱫ ᱞᱮᱠᱟ ᱧᱮᱞᱚᱜ ᱠᱟᱱᱟ᱾ ᱟᱨ ᱱᱚᱜᱼᱚ ᱱᱚᱝᱠᱟ ᱨᱩᱢ ᱵᱟᱝ ᱞᱟᱹᱴᱩᱣᱟ, ᱞᱟᱹᱴᱩ ᱫᱚ ᱠᱚᱢ ᱵᱟᱡᱮᱴ ᱦᱤᱥᱟᱹᱵ ᱨᱮᱭᱟᱜ ᱫᱚ ᱴᱷᱤᱠ ᱜᱮᱭᱟ᱾ ᱟᱨ ᱴᱤᱵᱷᱤ ᱦᱚᱸ ᱢᱮᱱᱟᱜᱼᱟ, ᱮᱥᱤ ᱢᱮᱱᱟᱜᱼᱟ, ᱯᱟᱝᱠᱷᱟ ᱦᱚᱸ ᱱᱚᱝᱠᱟ ᱢᱮᱱᱟᱜᱼᱟ, ᱢᱤᱫᱴᱮᱡ ᱪᱮᱭᱟᱨ ᱢᱮᱱᱟᱜᱼᱟ, ᱴᱮᱵᱚᱞ ᱢᱮᱱᱟᱜᱼᱟ᱾ ᱟᱨ ᱱᱚᱜᱼᱚᱭ ᱵᱮᱰ ᱫᱚ ᱞᱟᱹᱴᱩ ᱜᱮᱭᱟ, ᱵᱟᱨ ᱯᱮ ᱦᱚᱲ ᱫᱚ ᱟᱨᱟᱢ ᱛᱮ ᱛᱟᱦᱮᱸ ᱫᱟᱲᱮᱭᱟᱜᱼᱟ᱾ ᱟᱨ ᱣᱟᱥ ᱵᱮᱥᱤᱱ ᱦᱩᱭᱱᱟ, ᱥᱟᱯᱷᱟ ᱧᱚᱜ ᱞᱟᱹᱜᱤᱫ᱾ ᱟᱨ ᱧᱤᱫᱟᱹ ᱱᱤᱛᱚᱜ ᱪᱮᱛᱟᱱ ᱪᱟᱞᱟᱣ ᱞᱮᱱ ᱜᱮ᱾ ᱱᱤᱛᱚᱜ ᱚᱠᱟᱨᱮ ᱨᱩᱢ ᱤᱧ ᱦᱟᱛᱟᱣ ᱠᱟᱜ, ᱚᱱᱟ ᱪᱮᱛᱟᱱ ᱨᱮᱭᱟᱜ ᱥᱴᱮᱭᱟᱨᱠᱮᱥ ᱪᱮᱛᱟᱱ ᱨᱮᱧ ᱦᱮᱡ ᱠᱟᱱᱟ᱾ ᱟᱨ ᱱᱚᱸᱰᱮ ᱦᱚᱸᱵᱚᱱ ᱧᱮᱞ ᱫᱟᱲᱮᱭᱟᱜ ᱠᱟᱱᱟ, ᱣᱟᱴᱟᱨᱯᱷᱚᱞ ᱦᱚᱸ ᱮᱱᱠᱟ ᱧᱮᱞᱚᱜ ᱠᱟᱱᱟ, ᱪᱮᱫ ᱞᱮᱠᱟ ᱛᱚᱣᱟ ᱞᱮᱠᱟ ᱯᱩᱸᱰ ᱜᱮ ᱧᱮᱞᱚᱜ ᱠᱟᱱᱟ᱾ ᱟᱨ ᱡᱩᱢ ᱠᱟᱛᱮᱧ ᱩᱫᱩᱜ ᱟᱵᱚᱱ ᱠᱟᱱᱟ, ᱱᱚᱜᱼᱚ ᱱᱚᱝᱠᱟ ᱧᱮᱞᱚᱜ ᱠᱟᱱᱟ ᱱᱚᱸᱰᱮ ᱠᱷᱚᱡ ᱫᱚ᱾ ᱟᱨ ᱛᱤᱱᱟᱹᱜ ᱢᱚᱡᱽ, ᱠᱮᱨᱞᱟ ᱨᱮᱭᱟᱜ ᱡᱚᱛᱚ ᱠᱷᱚᱡ ᱞᱟᱹᱴᱩ ᱣᱟᱴᱟᱨᱯᱷᱚᱞ᱾ ᱴᱷᱤᱠ ᱜᱮᱭᱟ ᱦᱟᱸᱜ, ᱜᱟᱯᱟ ᱥᱮᱛᱟᱜ ᱥᱮᱱ ᱥᱩᱨ ᱠᱟᱛᱮ ᱵᱚᱱ ᱧᱮᱞᱟ ᱦᱟᱸᱜ, ᱪᱮᱛᱟᱱ ᱦᱚᱸ ᱞᱟᱛᱟᱨ ᱦᱚᱸᱵᱚᱱ ᱫᱟᱬᱟᱭᱟ ᱦᱟᱸᱜ᱾ ᱮᱱᱟᱱ ᱥᱮᱛᱟᱜ ᱠᱷᱚᱱ ᱫᱟᱠᱟ ᱜᱮ ᱵᱟᱹᱧ ᱡᱚᱢ ᱠᱟᱫᱟ, ᱮᱠᱮᱱ ᱥᱮᱛᱟᱜ ᱨᱮ ᱚᱱᱮ ᱡᱚ ᱠᱮᱠ ᱛᱟᱦᱮᱸ ᱠᱟᱱᱟ, ᱚᱱᱟᱜᱤᱧ ᱡᱚᱢ ᱞᱮᱫᱟ᱾ ᱟᱨ ᱱᱚᱜᱼᱚᱭ ᱱᱤᱛ ᱵᱩᱡᱷᱟᱹᱣ ᱢᱮ 7:30 ᱵᱟᱡᱮ ᱮᱱᱟ, ᱱᱤᱛ ᱦᱟᱹᱵᱤᱡ ᱫᱟᱠᱟ ᱜᱮ ᱵᱟᱹᱧ ᱡᱚᱢ ᱠᱟᱫᱟ᱾ ᱚᱱᱟ ᱤᱭᱟᱹᱛᱮ ᱱᱚᱰᱮ ᱵᱤᱨᱭᱟᱱᱤᱧ ᱚᱰᱟᱨ ᱠᱟᱫᱟ, ᱛᱚ ᱵᱤᱨᱭᱟᱱᱤ ᱡᱚᱢ ᱦᱩᱭᱩᱜᱼᱟ᱾ ᱟᱨ ᱱᱚᱣᱟ ᱡᱚᱢ ᱛᱮ ᱛᱟᱦᱮᱱ ᱦᱩᱭᱩᱜᱼᱟ ᱛᱮᱦᱮᱧ ᱫᱚ᱾ ᱥᱚᱸᱜᱮ ᱛᱮ ᱢᱮᱱᱟᱜᱼᱟ ᱪᱮᱫ? ᱥᱯᱨᱟᱭᱤᱴ, 7 ᱟᱯ ᱠᱤᱨᱤᱧ ᱠᱮᱫᱟ, ᱫᱟᱜ ᱟᱨ ᱵᱤᱨᱭᱟᱱᱤ᱾ ᱟᱨ ᱱᱚᱛᱮ ᱨᱮ ᱴᱤᱵᱷᱤ ᱪᱟᱞᱟᱜ ᱠᱟᱱᱟ᱾ ᱟᱨ ᱛᱚᱵᱮ ᱴᱷᱤᱠ ᱜᱮᱭᱟ, ᱡᱚᱢ ᱠᱟᱜ ᱨᱮᱜᱮ ᱵᱚᱱ᱾ ᱞᱟᱹᱴᱩ ᱞᱟᱹᱴᱩ ᱯᱤᱥ ᱵᱤᱨᱭᱟᱱᱤ ᱚᱰᱟᱨ ᱠᱟᱫᱟ᱾ ᱟᱨ ᱥᱤᱵᱤᱞ ᱠᱟᱱ ᱜᱮᱭᱟ ᱦᱟᱸᱰᱮ ᱠᱷᱚᱡ ᱫᱚ᱾ ᱥᱤᱴᱤ ᱨᱮᱢ ᱡᱚᱢ ᱠᱷᱟᱱ ᱤᱱᱠᱟ ᱵᱟᱝ ᱥᱤᱵᱤᱞᱟ᱾ ᱱᱚᱸᱰᱮ ᱦᱮᱡ ᱠᱟᱛᱮ ᱫᱟᱠᱟ ᱦᱚᱸ, ᱱᱚᱣᱟ ᱵᱤᱨᱭᱟᱱᱤ ᱥᱤᱵᱤᱞ ᱠᱟᱱ ᱜᱮᱭᱟ, ᱢᱚᱡᱽ ᱜᱮᱭᱟ᱾ ᱱᱚᱢᱵᱚᱨ 1 ᱨᱮᱴᱤᱝ ᱮᱢᱟᱜ ᱠᱟᱱᱟ᱾ ᱚᱱᱟᱛᱮ ᱢᱚᱡᱽ ᱜᱮ᱾ ᱱᱤᱛᱚᱜ 10:31 ᱦᱩᱭ ᱠᱟᱱᱟ᱾ ᱟᱨ ᱱᱤᱛ ᱤᱧ ᱥᱟᱨᱪ ᱵᱟᱲᱟᱭᱮᱫᱟ ᱱᱚᱣᱟ ᱟᱛᱷᱤᱨᱟᱯᱟᱞᱞᱤ ᱣᱟᱴᱟᱨᱯᱷᱚᱞ ᱨᱮᱭᱟᱜ ᱛᱷᱚᱲᱟ ᱜᱟᱱ ᱨᱤᱥᱟᱨᱪ ᱦᱩᱭᱩᱜ ᱠᱟᱱᱟ᱾ ᱧᱮᱞᱮᱫ ᱠᱟᱱ ᱜᱤᱭᱟᱹᱧ ᱟᱛᱷᱤᱨᱟᱯᱟᱞᱞᱤ ᱣᱟᱴᱟᱨᱯᱷᱚᱞ ᱫᱚ ᱚᱠᱟ ᱰᱤᱥᱴᱨᱤᱠᱴ ᱨᱮ ᱢᱮᱱᱟᱜᱼᱟ, ᱟᱨ ᱛᱤᱱᱟᱹᱜ ᱦᱟᱭᱤᱴᱟ, ᱟᱨ ᱥᱟᱹᱨᱤ ᱥᱮ ᱱᱟᱥᱮ ᱱᱚᱰᱮ ᱵᱟᱦᱩᱵᱚᱞᱤ ᱯᱷᱤᱞᱢ ᱠᱚ ᱥᱩᱴᱤᱝ ᱞᱮᱫᱟ᱾ ᱟᱫᱚ ᱚᱱᱟᱜᱤᱧ ᱨᱤᱥᱟᱨᱪᱟ, ᱨᱤᱥᱟᱨᱪ ᱮᱫᱟ ᱱᱤᱛᱚᱜ᱾ ᱱᱤᱛᱚᱜ ᱱᱚᱣᱟ ᱣᱤᱠᱤᱯᱤᱰᱤᱭᱟ ᱨᱮ ᱧᱮᱞ ᱮᱫᱟ, ᱟᱛᱷᱤᱨᱟᱯᱤᱞᱞᱤ ᱯᱷᱚᱞᱥ ᱫᱚ ᱛᱨᱤᱥᱩᱨ ᱰᱤᱥᱴᱨᱤᱠᱴ ᱨᱮ ᱢᱮᱱᱟᱜᱼᱟ ᱟᱨ ᱪᱟᱠᱩᱰᱤ ᱨᱤᱵᱷᱟᱨ ᱨᱮ ᱢᱮᱱᱟᱜᱼᱟ᱾ ᱟᱨ ᱱᱚᱣᱟ ᱨᱮᱭᱟᱜ ᱩᱸᱪᱟᱭ ᱫᱚ ᱠᱟᱱᱟ stand tall at 81.5 feet, 81.5 fit ᱢᱮᱱᱟᱜᱼᱟ᱾ ᱟᱨ ᱱᱚᱣᱟ ᱫᱚ largest waterfall in Kerala, and ᱱᱚᱣᱟ ᱨᱮᱭᱟᱜ ᱱᱤᱠᱱᱮᱢ ᱫᱚ ᱠᱟᱱᱟ ᱱᱟᱭᱜᱟᱨᱟ ᱚᱯᱷ ᱥᱟᱣᱩᱛᱷ ᱤᱱᱰᱤᱭᱟ᱾ ᱱᱚᱰᱮ ᱠᱚ ᱚᱞ ᱟᱠᱟᱫᱟ, ᱱᱤᱭᱟᱨᱮᱥᱴ ᱨᱮᱞᱣᱮ ᱥᱴᱮᱥᱚᱱ ᱫᱚ ᱠᱟᱱᱟ ᱪᱟᱠᱚᱰᱤ ᱨᱮᱞᱣᱮ ᱥᱴᱮᱥᱚᱱ, ᱟᱨ ᱱᱤᱭᱟᱨᱮᱥᱴ ᱮᱭᱟᱨᱯᱳᱨᱴ ᱫᱚ ᱠᱟᱱᱟ ᱠᱚᱪᱤᱱ ᱤᱱᱴᱟᱨᱱᱮᱥᱱᱟᱞ ᱮᱭᱟᱨᱯᱳᱨᱴ, ᱚᱠᱟ ᱫᱚ 55 ᱠᱤᱞᱳᱢᱤᱴᱟᱨᱥ ᱢᱮᱱᱟᱜᱼᱟ, ᱤᱱᱟᱹᱜ ᱥᱟᱺᱜᱤᱧ ᱨᱮ ᱢᱮᱱᱟᱜᱼᱟ᱾ ᱟᱨ ᱛᱨᱤᱥᱩᱨ ᱠᱷᱚᱡ ᱫᱚ 36 ᱠᱤᱞᱳᱢᱤᱴᱟᱨ᱾ ᱟᱨ ᱱᱚᱣᱟ ᱣᱟᱴᱟᱨᱯᱷᱚᱞ ᱫᱚ 8 ᱵᱟᱡᱮ ᱠᱷᱚᱡ 5 ᱵᱟᱡᱮ ᱦᱟᱹᱵᱤᱡ ᱡᱷᱤᱡ ᱛᱟᱦᱮᱱᱟ᱾ ᱟᱨ ᱵᱚᱱ ᱧᱮᱞᱟ ᱥᱟᱹᱨᱤ ᱥᱮ ᱱᱟᱥᱮ ᱵᱚᱞᱮ ᱵᱟᱦᱩᱵᱚᱞᱤ ᱯᱷᱤᱞᱢ ᱠᱚ ᱥᱩᱴᱤᱝ ᱞᱮᱫᱟ᱾ ᱞᱟᱛᱟᱨ ᱥᱮᱫ ᱤᱧ ᱧᱮᱞ ᱮᱫᱟ, ᱚᱸᱰᱮ ᱠᱚ ᱚᱞ ᱠᱟᱫᱟ, "Was Bahubali shot in Athirappilly?" Question ᱢᱮᱱᱟᱜᱼᱟ, ᱧᱮᱞ ᱟᱵᱚᱱ ᱱᱟᱥᱮᱱᱟᱜ ᱪᱮᱫ ᱱᱚᱰᱮ ᱠᱚ ᱥᱩᱴ ᱞᱮᱫᱟ ᱥᱟᱹᱨᱤ ᱥᱮ ᱱᱟᱥᱮ᱾ ᱚᱸᱰᱮ ᱚᱞ, "Yes, the opening scenes of movie Bahubali: The Beginning was indeed shot at the Athirappilly waterfall in Kerala." ᱧᱮᱞ ᱫᱟᱲᱮᱭᱟᱜ ᱠᱟᱱ ᱵᱚᱱ ᱱᱚᱰᱮ ᱥᱟᱹᱨᱤᱜᱮ ᱚᱠᱟᱴᱟᱜ ᱳᱯᱮᱱᱤᱝ ᱥᱮᱱᱥ ᱫᱚ ᱱᱚᱰᱮ ᱜᱮᱠᱚ ᱥᱩᱴ ᱞᱮᱫᱟ, ᱚᱠᱟ ᱫᱚ ᱯᱨᱚᱵᱷᱟᱥ ᱪᱮᱫ ᱥᱟᱵ ᱠᱟᱛᱮ, ᱥᱤᱵᱞᱤᱝ ᱥᱟᱵ ᱠᱟᱛᱮ ᱚᱸᱰᱮᱱᱟᱜ ᱥᱤᱱ ᱵᱚᱱ ᱧᱮᱞ ᱫᱟᱲᱮᱭᱟᱜ ᱠᱟᱱᱟ᱾ ᱚᱸᱰᱮᱱᱟᱜ ᱠᱟᱱ ᱜᱮᱭᱟ ᱱᱚᱣᱟ ᱟᱛᱷᱤᱨᱟᱯᱟᱞᱤ ᱣᱟᱴᱟᱨᱯᱷᱚᱞ ᱨᱮᱭᱟᱜ ᱥᱤᱱ ᱫᱚ᱾ ᱱᱤᱛ ᱥᱚᱢᱚᱭ ᱵᱚᱱ ᱧᱮᱞ ᱞᱮᱠᱷᱟᱡ ᱛᱤᱱᱟᱹᱜ ᱵᱟᱡᱮ ᱠᱟᱱᱟ? 22:50᱾ ᱵᱩᱡᱷᱟᱹᱣ ᱫᱟᱲᱮᱭᱟᱜ ᱠᱟᱱᱟ ᱵᱚᱱ, ᱮᱰᱤᱴᱤᱝ ᱮᱰᱤᱴᱤᱝ ᱛᱮ ᱤᱱᱟᱹᱜ ᱜᱷᱟᱹᱲᱤᱡ ᱥᱚᱢᱚᱭ ᱦᱩᱭᱱᱟ, 11 ᱵᱟᱡᱮᱜ ᱠᱟᱱᱟ, ᱵᱩᱡᱷᱟᱹᱣ ᱫᱟᱢ, ᱵᱩᱡᱷᱟᱹᱣ ᱫᱟᱲᱮᱭᱟᱜ ᱠᱟᱱᱟ ᱵᱚᱱ᱾ ᱛᱚᱵᱮ ᱱᱤᱭᱟᱹ ᱫᱚᱢ ᱫᱚ ᱟᱹᱰᱤ ᱢᱮᱦᱱᱚᱛ ᱦᱩᱭ ᱠᱟᱱᱟ, ᱤᱱᱟᱹᱜ ᱡᱤᱞᱤᱧ ᱠᱷᱚᱡ ᱱᱚᱸᱰᱮ ᱥᱮᱴᱮᱨ ᱦᱩᱭ ᱠᱟᱱᱟ᱾ ᱟᱨ ᱛᱮᱦᱮᱧ ᱧᱤᱫᱟᱹ ᱟᱸᱜᱟᱜ ᱦᱩᱭᱩᱜᱼᱟ, ᱜᱟᱯᱟ ᱢᱚᱡᱽ ᱛᱮᱵᱚᱱ ᱮᱠᱥᱯᱞᱳᱨᱟ ᱥᱩᱨ ᱠᱷᱚᱡ, ᱪᱮᱛᱟᱱ ᱠᱷᱚᱡ ᱦᱚᱸ ᱟᱨ ᱞᱟᱛᱟᱨ ᱠᱷᱚᱡ ᱦᱚᱸ᱾ ᱟᱨ ᱧᱮᱞᱮᱫ ᱠᱟᱱ ᱜᱮᱭᱟ ᱵᱚᱱ ᱦᱟᱸᱜ ᱪᱮᱫ ᱞᱮᱠᱟ ᱦᱩᱭᱩᱜ ᱠᱟᱱᱟ ᱦᱟᱸᱜ᱾ ᱛᱮᱦᱮᱧ ᱦᱟᱹᱵᱤᱡ ᱫᱚ ᱢᱳᱥᱚᱢ ᱴᱷᱤᱠ ᱜᱮᱭᱟ, ᱜᱟᱯᱟ ᱜᱮ ᱪᱮᱫ ᱞᱮᱠᱟ ᱫᱟᱜ ᱮᱫᱟ ᱥᱮ ᱪᱤᱠᱟᱹᱭᱮᱫᱟ᱾ ᱟᱨ ᱠᱚ ᱢᱮᱱᱟ ᱱᱚᱣᱟ ᱢᱚᱱᱥᱩᱱ ᱥᱤᱡᱚᱱ ᱜᱮ ᱵᱚᱞᱮ ᱣᱟᱴᱟᱨᱯᱷᱚᱞ ᱮᱢ ᱧᱮᱞ ᱠᱷᱟᱡ ᱫᱚ ᱛᱷᱚᱲᱟ ᱢᱚᱡᱽ ᱧᱚᱜ᱾ ᱛᱚᱵᱮ ᱴᱷᱤᱠ ᱜᱮᱭᱟ, ᱛᱮᱦᱮᱧᱟᱜ ᱫᱚ ᱱᱤᱱᱟᱹᱜ ᱦᱟᱹᱵᱤᱡ ᱜᱮ᱾ ᱟᱨᱦᱚᱸ ᱵᱚᱱ ᱧᱟᱯᱟᱢ ᱠᱟᱱᱟ ᱫᱟᱨᱟᱭᱟᱜ ᱵᱷᱤᱰᱤᱭᱳ ᱨᱮ᱾ ᱛᱟᱵ ᱛᱟᱠ ᱠᱮ ᱞᱤᱭᱮ ᱡᱚᱛᱚ ᱠᱚ ᱡᱚᱦᱟᱨ, ᱵᱟᱭ ᱵᱟᱭ᱾